ᱠᱟᱛᱷᱟᱭ ᱵᱟᱛᱟᱣ ᱦᱚᱪᱚ ᱠᱚ ᱞᱟᱹᱜᱤᱫ, ᱟᱡᱟᱜ ᱢᱩᱨᱛᱤ ᱵᱚᱸᱜᱟᱭ ᱠᱚᱨᱟᱣ ᱠᱟᱫᱟ, ᱚᱱᱟᱭ ᱵᱟᱛᱟᱣ ᱦᱚᱪᱚ ᱠᱚ ᱞᱟᱹᱜᱤᱫ ᱡᱮ ᱱᱤᱭᱟᱹ ᱜᱤᱧ ᱴᱷᱤᱠ ᱜᱮᱭᱟ᱾ ᱠᱤᱱᱛᱩ ᱵᱟᱝ, ᱟᱢᱟᱜ ᱠᱟᱛᱷᱟ ᱵᱟᱠᱚ ᱟᱸᱡᱚᱢᱟ, ᱩᱱᱠᱩ ᱫᱚ ᱵᱩᱜᱤ᱾ ᱩᱱᱤ ᱚᱡᱷᱟ ᱵᱟᱵᱟ ᱰᱟᱹᱱ ᱧᱩᱛᱩᱢ ᱛᱮ ᱦᱟᱹᱴᱤᱧ ᱟᱠᱟᱫ ᱠᱚᱣᱟ᱾ ᱱᱤᱭᱟᱹ ᱫᱚ ᱮᱠᱫᱚᱢ ᱥᱟᱹᱨᱤ ᱜᱮᱭᱟ᱾ ᱦᱮᱸ, ᱱᱤᱭᱟᱹ ᱫᱚ ᱦᱟᱹᱴᱤᱧ ᱟᱠᱟᱫ ᱠᱚᱣᱟ᱾ ᱟᱫᱚ ᱰᱟᱹᱱ ᱨᱮᱱᱟᱜ ᱡᱩᱫᱤ ᱵᱮᱠᱠᱷᱟ ᱵᱟᱭ ᱮᱢᱟᱭ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱵᱚ ᱥᱟᱶᱛᱮ ᱱᱮᱣᱛᱟ ᱯᱮᱲᱟ ᱞᱮᱠᱟᱛᱮ ᱡᱚᱯᱲᱟᱣ ᱨᱮ ᱢᱮᱱᱟᱜ ᱠᱟᱫᱮᱭᱟ ᱵᱟᱱᱮᱥᱣᱚᱨ ᱢᱩᱨᱢᱩ ᱜᱚᱢᱠᱮ᱾ ᱛᱮᱦᱮᱧ ᱵᱚᱱ ᱠᱟᱛᱷᱟᱜᱼᱟ ᱡᱟᱦᱟᱸ ᱞᱮᱠᱟ ᱫᱚ ᱦᱟᱸᱜ ᱠᱮᱥᱤᱭᱟᱲᱤ ᱵᱟᱦᱟᱜᱟᱲ ᱨᱤᱱᱤᱡ ᱯᱷᱨᱚᱰ ᱰᱷᱚᱝᱜᱤ ᱪᱷᱟᱯᱨᱤ ᱚᱡᱷᱟ ᱵᱟᱵᱟ ᱡᱟᱦᱟᱸ ᱞᱮᱠᱟᱭ ᱢᱮᱱ ᱮᱫᱟᱭ ᱡᱮ ᱟᱡ ᱟᱛᱩ ᱨᱮ ᱫᱚᱢᱮ ᱠᱟᱹᱢᱤ ᱟᱠᱟᱫᱟᱭ᱾ ᱟᱡ ᱮ ᱫᱤᱥ ᱦᱩᱫᱤᱥ ᱮ ᱮᱢᱚᱜ ᱠᱟᱱᱟᱭ, ᱞᱟᱦᱟ ᱟᱯᱮ ᱟᱛᱩ ᱨᱮ ᱠᱟᱹᱢᱤ ᱞᱮᱯᱮ᱾ ᱛᱮᱦᱮᱧ ᱵᱚᱱ ᱵᱟᱲᱟᱭᱟ ᱟᱡ ᱟᱠᱚ ᱟᱛᱩ ᱨᱮ ᱛᱤᱱᱟᱹᱜ ᱜᱟᱱᱮ ᱠᱟᱹᱢᱤ ᱠᱟᱫᱟᱭ, ᱪᱮᱫ ᱞᱮᱠᱟᱭ ᱠᱟᱹᱢᱤ ᱠᱟᱫᱟᱭ, ᱥᱟᱱᱟᱢᱟᱜ ᱥᱟᱹᱨᱤ ᱠᱟᱛᱷᱟ ᱵᱚᱱ ᱵᱟᱲᱟᱭᱟ᱾ ᱟᱠᱚ ᱟᱛᱩ ᱦᱚᱸᱧ ᱪᱟᱞᱟᱣ ᱞᱮᱱᱟ, ᱟᱛᱩ ᱦᱚᱲ ᱥᱟᱞᱟᱜ ᱦᱚᱸᱧ ᱜᱟᱞᱢᱟᱨᱟᱣ ᱟᱠᱟᱫᱟ᱾ ᱨᱟᱜ ᱨᱟᱜ ᱛᱮᱠᱚ ᱢᱮᱱ ᱮᱫᱟ ᱡᱮ ᱟᱠᱚ ᱚᱲᱟᱜ ᱦᱚᱲ ᱜᱮ ᱰᱟᱹᱱ ᱧᱩᱛᱩᱢ ᱛᱮ ᱦᱟᱹᱴᱤᱧ ᱦᱚᱪᱚ ᱟᱠᱟᱫ ᱠᱚᱣᱟᱭ᱾ ᱡᱷᱚᱛᱚ ᱠᱟᱛᱷᱟ ᱵᱚᱱ ᱩᱨᱩᱢᱟ᱾ ᱚᱱᱟ ᱥᱟᱶᱛᱮ ᱡᱟᱦᱟᱸ ᱞᱮᱠᱟ ᱫᱚ ᱚᱡᱷᱟ ᱠᱟᱹᱢᱤ ᱠᱟᱛᱮᱫ ᱠᱷᱟᱴ ᱠᱚ ᱯᱚᱞᱚᱝ ᱠᱚᱠᱚ ᱮᱲᱮ ᱵᱷᱟᱹᱲᱩᱡ ᱟᱠᱟᱫ ᱠᱚᱣᱟᱭ᱾ ᱛᱮᱦᱮᱧ ᱟᱵᱚ ᱥᱟᱶᱛᱮ ᱡᱚᱯᱲᱟᱣ ᱨᱮ ᱡᱟᱦᱟᱸᱭ ᱜᱚᱝᱠᱮ ᱵᱚᱱ ᱧᱮᱞᱮ ᱠᱟᱱᱟ, ᱱᱩᱭ ᱫᱚ ᱟᱡᱤᱡ ᱠᱟᱹᱴᱤᱡ ᱩᱢᱮᱨ ᱨᱤᱱᱤᱡ ᱜᱟᱛᱮ ᱜᱤᱫᱽᱨᱟᱹ ᱠᱟᱱᱟᱭ᱾ ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭᱟ᱾ ᱱᱚᱣᱟ ᱞᱟᱦᱟ ᱨᱮᱦᱚᱸ ᱢᱤᱫᱴᱮᱱ ᱵᱷᱤᱰᱤᱭᱳ ᱞᱤᱧ ᱛᱮᱭᱟᱨ ᱟᱠᱟᱫᱟ, ᱡᱟᱦᱟᱸ ᱨᱮᱫᱚ ᱥᱟᱱᱟᱢᱟᱜ ᱮᱠᱥᱯᱞᱮᱱ ᱟᱠᱟᱫᱟ᱾ ᱚᱱᱟ ᱥᱟᱶᱛᱮ ᱤᱧ ᱦᱚᱸᱧ ᱪᱟᱞᱟᱣ ᱞᱮᱱᱟ, ᱡᱟᱦᱟᱸ ᱨᱮᱫᱚ ᱯᱷᱨᱚᱰ ᱰᱷᱚᱝᱜᱤ ᱚᱡᱷᱟ ᱵᱟᱵᱟ ᱢᱩᱨᱛᱤ ᱵᱚᱸᱜᱟᱭᱮᱫ ᱠᱚᱣᱟᱭ᱾ ᱵᱤᱫᱩ ᱪᱟᱸᱫᱟᱱᱟᱜ ᱢᱩᱨᱛᱤ, ᱦᱟᱥᱟ ᱨᱮᱱᱟᱜ ᱢᱩᱨᱛᱤ ᱛᱮᱭᱟᱨ ᱠᱟᱛᱮᱫ ᱚᱱᱟ ᱢᱩᱨᱛᱤ ᱥᱟᱢᱟᱝ ᱨᱮ ᱛᱷᱟᱹᱨᱤ ᱫᱚᱦᱚ ᱠᱟᱛᱮᱫ ᱮ ᱠᱚᱠᱚᱭ ᱠᱟᱱᱟᱭ᱾ ᱥᱟᱱᱟᱢ ᱞᱮᱠᱟᱱᱟᱜ ᱠᱟᱛᱷᱟ ᱩᱰᱩᱝ ᱦᱩᱭ ᱠᱟᱱᱟ᱾ ᱚᱱᱟ ᱥᱟᱶᱛᱮ ᱟᱨᱦᱚᱸ ᱩᱱᱤᱭᱟᱜ ᱡᱟᱦᱟᱸ ᱥᱟᱹᱨᱤᱭᱟᱜ ᱠᱟᱱᱟ, ᱡᱟᱦᱟᱸ ᱞᱮᱠᱟ ᱦᱚᱲᱮ ᱴᱷᱟᱠᱮᱫ ᱠᱚᱣᱟᱭ, ᱚᱱᱟ ᱥᱟᱱᱟᱢᱟᱜ ᱵᱚᱱ ᱩᱰᱩᱝᱟ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱮᱠᱟᱞ, ᱟᱫᱚ ᱱᱟᱥᱮ ᱫᱷᱟᱨᱟ ᱩᱯᱨᱩᱢ ᱮᱢ ᱮᱢ ᱞᱮᱠᱷᱟᱱ ᱟᱹᱰᱤ ᱵᱮᱥᱚᱜᱼᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱟᱱᱮᱥᱣᱚᱨ ᱢᱩᱨᱢᱩ, ᱟᱨ ᱤᱧᱟᱹᱜ ᱟᱹᱛᱩ ᱫᱚ ᱦᱩᱭᱩᱜ ᱠᱟᱱᱟ ᱢᱟᱣᱟ, ᱟᱨ ᱛᱷᱟᱱᱟ ᱠᱷᱚᱲᱜᱚᱯᱩᱨ, ᱡᱮᱞᱟ ᱯᱚᱥᱪᱤᱢ ᱢᱮᱫᱤᱱᱤᱯᱩᱨ᱾ ᱮᱠᱟᱞ, ᱡᱟᱦᱟᱸ ᱞᱮᱠᱟ ᱫᱚ ᱦᱟᱸᱜ ᱱᱩᱭ ᱡᱟᱦᱟᱸ ᱟᱨ ᱢᱤᱫᱴᱟᱝ ᱠᱟᱛᱷᱟ ᱱᱚᱰᱮ ᱵᱟᱹᱧ ᱠᱞᱤᱭᱟᱨᱟᱜ ᱯᱮᱭᱟ, ᱡᱟᱦᱟᱸ ᱞᱮᱠᱟ ᱫᱚ ᱱᱩᱭ ᱯᱷᱨᱚᱰ ᱰᱷᱚᱝᱜᱤ ᱚᱡᱷᱟ ᱵᱟᱵᱟ ᱟᱡᱟᱜ ᱧᱩᱛᱩᱢ ᱥᱳᱥᱟᱞ ᱢᱤᱰᱤᱭᱟ ᱨᱮ ᱞᱟᱹᱭ ᱫᱟᱭ ᱠᱟᱱᱟᱭ ᱠᱤᱥᱠᱩ, ᱢᱮᱱᱠᱷᱟᱱ ᱚᱨᱤᱡᱤᱱᱟᱞ ᱧᱩᱛᱩᱢ ᱫᱚ ᱦᱩᱭᱩᱜ ᱠᱟᱱ ᱛᱟᱭᱟ ᱵᱩᱫᱷᱚᱱ ᱠᱤᱥᱠᱩ᱾ ᱚᱱᱟ ᱥᱟᱶᱛᱮ ᱟᱛᱩ ᱨᱮ ᱟᱨᱦᱚᱸ ᱢᱤᱫᱴᱟᱝ ᱧᱩᱛᱩᱢ ᱟᱛᱮ ᱠᱚ ᱦᱚᱦᱚᱣᱟᱭᱟ, ᱚᱱᱟ ᱧᱩᱛᱩᱢ ᱫᱚ ᱵᱟᱝ ᱤᱧ ᱪᱷᱟᱹᱴᱭᱟᱹᱨᱮᱫ ᱛᱟᱭᱟ᱾ ᱮᱱᱠᱷᱟᱱ ᱛᱮᱦᱮᱧ ᱡᱟᱦᱟᱸᱭ ᱠᱚᱠᱚ ᱰᱷᱚᱝᱜᱤ ᱜᱮᱭᱟ, ᱡᱟᱦᱟᱸᱭ ᱠᱚᱠᱚ ᱯᱷᱨᱚᱰ ᱜᱮᱭᱟ, ᱩᱱᱠᱩ ᱜᱮ ᱧᱩᱛᱩᱢ ᱠᱚ ᱵᱚᱫᱚᱞ ᱵᱟᱲᱟᱭᱟ᱾ ᱮᱱᱠᱷᱟᱱ ᱱᱚᱰᱮ ᱠᱷᱚᱱᱟᱜ ᱫᱚ ᱫᱤᱥᱟᱹᱜ ᱠᱟᱱᱟ ᱱᱩᱭ ᱫᱚ ᱮᱠ ᱱᱚᱢᱵᱚᱨ ᱯᱷᱨᱚᱰ ᱚᱡᱷᱟ ᱵᱟᱵᱟ ᱠᱟᱱᱟᱭ᱾ ᱟᱫᱚ ᱦᱚᱸᱜᱼᱚᱭ ᱡᱟᱦᱟᱸ ᱞᱮᱠᱟ ᱦᱟᱸᱜ ᱵᱩᱫᱷᱚᱱ ᱠᱤᱥᱠᱩ, ᱡᱟᱦᱟᱸᱭ ᱫᱚ ᱱᱟᱭᱠᱮ ᱞᱟᱹᱭᱚᱜ ᱠᱟᱱᱟᱭ, ᱮᱠᱪᱩᱭᱮᱞᱤ ᱱᱟᱭᱠᱮ ᱞᱮᱠᱟᱛᱮ ᱠᱳᱱᱳ ᱩᱯᱨᱩᱢ ᱜᱮ ᱦᱟᱸᱜ ᱵᱟᱝ ᱧᱮᱞᱚᱜ ᱠᱟᱱ ᱛᱟᱭᱟ᱾ ᱱᱟᱭᱠᱮ ᱠᱚᱣᱟᱜ ᱟᱡᱟᱜ ᱡᱟᱦᱟᱸ ᱧᱩᱛᱩᱢ, ᱚᱱᱟᱜᱮ ᱵᱟᱹᱲᱤᱡᱮᱫ ᱛᱟᱠᱚᱣᱟᱭ᱾ ᱮᱱᱠᱷᱟᱱ ᱟᱯᱮ ᱚᱲᱟᱜ ᱨᱮᱦᱚᱸ ᱛᱟᱦᱮᱸ ᱠᱟᱱᱟᱭ, ᱟᱢ ᱡᱟᱦᱟᱸ ᱞᱮᱠᱟ ᱱᱚᱣᱟ ᱞᱟᱦᱟ ᱵᱷᱤᱰᱤᱭᱳ ᱨᱮᱦᱚᱸᱢ ᱞᱟᱹᱭ ᱟᱠᱟᱫᱟᱢ᱾ ᱮᱱᱠᱷᱟᱱ ᱛᱤᱱᱟᱹᱜ ᱜᱟᱱ ᱟᱹᱛᱩ ᱤᱫᱤ ᱠᱟᱛᱮ ᱠᱟᱹᱢᱤ ᱠᱟᱫᱟᱭ, ᱚᱠᱟ ᱞᱮᱠᱟ ᱵᱟᱲᱟᱭᱟᱢ? ᱡᱮᱦᱮᱛᱩ ᱠᱟᱹᱴᱤᱡ ᱩᱢᱮᱨ ᱨᱤᱱᱤᱡ ᱜᱟᱛᱮ ᱠᱟᱱ ᱛᱟᱢᱟᱭ᱾ ᱟᱹᱛᱩ ᱠᱚᱨᱮ ᱫᱚ ᱛᱤᱥ ᱨᱮ ᱠᱟᱹᱢᱤ ᱠᱮᱜᱼᱟᱭ? ᱟᱡ ᱡᱩᱫᱤ ᱡᱟᱛᱨᱟ ᱠᱚᱨᱟᱣ ᱠᱮᱭᱟ ᱞᱟᱦᱟ, ᱛᱟᱦᱞᱮ ᱟᱹᱛᱩ ᱨᱮᱫᱚ ᱛᱤᱥ ᱦᱚᱸ ᱠᱟᱹᱢᱤ ᱠᱮᱜᱼᱟᱭ? ᱮᱠᱟᱞ, ᱡᱟᱛᱨᱟ ᱠᱚᱨᱟᱣ ᱠᱮᱜᱼᱟᱭ ᱞᱟᱦᱟ, ᱟᱡ ᱡᱩᱫᱤ ᱚᱨᱠᱮᱥᱴᱟᱨ ᱦᱚᱸ ᱠᱚᱨᱟᱣ ᱠᱮᱜᱼᱟᱭ, ᱱᱚᱣᱟ ᱠᱷᱚᱵᱚᱨ ᱦᱚᱸ ᱢᱮᱱᱟᱜᱼᱟ᱾ ᱦᱮᱸ, ᱠᱤᱱᱛᱩ ᱛᱤ ᱨᱮᱫᱚ ᱟᱹᱛᱩ ᱨᱮ ᱠᱟᱹᱢᱤ ᱠᱮᱜᱼᱟ ᱛᱟᱦᱞᱮ? ᱞᱟᱹᱭᱟ, ᱤᱧ ᱟᱹᱛᱩ ᱠᱚᱨᱮᱧ ᱠᱟᱹᱢᱤ ᱟᱠᱟᱫ᱾ ᱟᱹᱛᱩᱭ ᱥᱩᱥᱟᱹᱨ ᱟᱹᱛᱩ ᱨᱮᱱᱟᱜ ᱠᱟᱹᱢᱤ ᱪᱮᱫ ᱛᱮᱢ ᱩᱫᱩᱜ ᱟᱠᱟᱫ? ᱢᱟᱥᱮ ᱯᱨᱩᱯᱷ ᱢᱤᱫᱴᱤᱡ ᱩᱫᱩᱜ ᱢᱮ ᱡᱮ ᱟᱹᱛᱩ ᱨᱤᱧ ᱟᱹᱛᱩ ᱫᱚᱢᱮ ᱥᱩᱥᱟᱹᱨ ᱮᱫᱟᱭ᱾ ᱵᱟᱱᱮᱥᱚᱨ ᱜᱚᱢᱠᱮ, ᱤᱧᱟᱹᱜ ᱨᱚᱲ ᱟᱸᱡᱚᱢᱚᱜ ᱠᱟᱱᱟ? ᱦᱩᱸ, ᱟᱸᱡᱚᱢᱚᱜ ᱠᱟᱱᱟ᱾ ᱦᱳᱭ, ᱞᱟᱹᱭᱫᱟᱭ ᱟᱹᱛᱩ ᱫᱚᱢᱮ ᱥᱩᱥᱟᱹᱨ ᱮᱫᱟᱭ, ᱪᱮᱫ ᱮᱢ ᱢᱮᱱᱟ? ᱟᱹᱛᱩ ᱥᱩᱥᱟᱹᱨ ᱞᱮᱠᱟ ᱫᱚ ᱵᱟᱝᱜᱮ, ᱵᱟᱹᱧ ᱧᱮᱞᱮᱜᱼᱟ᱾ ᱟᱹᱛᱩ ᱪᱮᱫ ᱡᱩᱫᱤᱢ ᱥᱩᱥᱟᱹᱨᱟ, ᱟᱢ ᱡᱩᱫᱤ ᱢᱤᱫᱴᱟᱝ ᱟᱹᱛᱩᱢ ᱥᱩᱥᱟᱹᱨᱟ, ᱛᱟᱦᱚᱞᱮ ᱠᱷᱟᱱ ᱦᱚᱲ ᱠᱚᱠᱚ ᱞᱟᱹᱭᱟ ᱡᱮ ᱱᱩᱭ ᱫᱚ ᱟᱹᱛᱩ ᱥᱩᱥᱟᱹᱨ᱾ ᱟᱢ ᱫᱚ ᱟᱢᱛᱮ ᱵᱟᱢ ᱞᱟᱹᱭ ᱫᱟᱲᱮᱭᱟᱜᱼᱟ ᱡᱮ ᱤᱧ ᱡᱤᱧ ᱥᱩᱥᱟᱹᱨ ᱠᱮᱜᱼᱟ᱾ ᱦᱚᱲᱮ ᱞᱟᱹᱭᱟ ᱛᱚᱵᱮᱱᱟ ᱟᱢᱮᱢ ᱥᱩᱥᱟᱹᱨ ᱟᱠᱟᱫᱼᱟ᱾ ᱤᱧ ᱛᱤᱥ ᱦᱚᱸ ᱵᱟᱹᱧ ᱞᱟᱹᱭ ᱫᱟᱲᱮᱭᱟᱜᱼᱟ ᱤᱧ ᱡᱤᱧ ᱵᱩᱜᱤ ᱜᱮᱭᱟ᱾ ᱦᱚᱲᱮ ᱞᱟᱹᱭᱟᱹᱧᱟ ᱵᱩᱜᱤ, ᱛᱚᱵᱮᱧ ᱵᱩᱜᱤ ᱜᱮᱭᱟ᱾ ᱟᱨ ᱟᱢ ᱪᱤᱠᱟᱹᱛᱮᱢ ᱞᱟᱹᱭᱚᱜ ᱠᱟᱱᱟ ᱟᱢ ᱡᱮ ᱟᱹᱛᱩᱧ ᱥᱩᱥᱟᱹᱨ ᱠᱮᱜᱼᱟ? ᱟᱢ ᱪᱤᱠᱟᱹᱛᱮᱢ ᱞᱟᱹᱭ ᱠᱮᱜᱼᱟ ᱤᱱᱟᱹ ᱠᱟᱛᱷᱟ? ᱛᱚᱵᱮ ᱢᱤᱫ ᱦᱚᱲ ᱢᱤᱫᱴᱟᱝ ᱦᱚᱲᱮ ᱠᱟᱹᱢᱤᱭᱟᱭ ᱡᱮ ᱱᱚᱣᱟᱴᱟᱜ ᱠᱟᱹᱢᱤ ᱠᱮᱜᱼᱟᱭ᱾ ᱟᱢ ᱦᱚᱭᱛᱳ ᱧᱮᱞ ᱵᱤᱱ, ᱮᱠᱡᱟᱢᱯᱚᱞ ᱞᱤᱧ ᱮᱢᱟ, ᱡᱮ ᱤᱧᱤᱧ ᱠᱟᱹᱢᱤ ᱠᱮᱜᱼᱟ, ᱮᱴᱟᱜ ᱦᱚᱲ ᱡᱩᱫᱤ ᱞᱟᱹᱭᱟ ᱡᱮ ᱟᱢᱮᱢ ᱠᱟᱹᱢᱤ ᱠᱮᱜᱼᱟ, ᱛᱚᱵᱮᱱᱟᱧ ᱠᱟᱹᱢᱤ ᱠᱟᱜᱼᱟ᱾ ᱱᱤᱛᱚᱜ ᱟᱹᱛᱩ ᱞᱟᱹᱭᱟ, ᱤᱧ ᱟᱹᱛᱩᱧ ᱥᱩᱥᱟᱹᱨᱮᱜᱼᱟ, ᱵᱟᱠᱚ ᱧᱮᱞ ᱠᱟᱜ ᱢᱮᱭᱟ ᱚᱠᱚᱭ ᱦᱚᱸ ᱥᱩᱥᱟᱹᱨ᱾ ᱪᱮᱫ ᱮᱢ ᱥᱩᱥᱟᱹᱨᱮᱜᱼᱟ? ᱟᱹᱛᱩ ᱨᱮᱱ ᱦᱚᱲ ᱜᱮᱠᱚ ᱞᱟᱹᱭᱟ, ᱚᱱᱟ ᱫᱚ ᱟᱹᱛᱩ ᱨᱮᱱ ᱦᱚᱲ ᱜᱮᱠᱚ ᱞᱟᱹᱭᱟ, ᱟᱹᱛᱩ ᱛᱤᱱᱟᱹᱜ ᱮᱢ ᱥᱩᱥᱟᱹᱨ ᱟᱠᱟᱫᱟ᱾ ᱚᱱᱟ ᱟᱹᱛᱩᱧ ᱪᱟᱞᱟᱣ ᱞᱮᱱᱟ, ᱠᱤᱪᱷᱩᱜᱟᱱ ᱟᱭᱳ ᱦᱚᱲ ᱠᱚ ᱨᱟᱜ ᱨᱟᱜ ᱛᱮᱠᱚ ᱢᱮᱛᱟᱹᱧ ᱠᱟᱱᱟ ᱡᱮ ᱰᱟᱹᱱ ᱧᱩᱛᱩᱢ ᱛᱮ ᱟᱞᱮ ᱠᱚ ᱦᱟᱹᱴᱤᱧ ᱟᱠᱟᱫ ᱞᱮᱭᱟ᱾ ᱛᱤᱱᱟᱹᱜ ᱴᱟ ᱥᱟᱹᱨᱤᱭᱟ? ᱩᱱᱤ ᱚᱡᱷᱟ ᱵᱟᱵᱟ ᱰᱟᱹᱱ ᱧᱩᱛᱩᱢ ᱛᱮ ᱦᱟᱹᱴᱤᱧ ᱟᱠᱟᱫ ᱠᱚᱣᱟ᱾ ᱱᱤᱭᱟᱹ ᱫᱚ ᱮᱠᱫᱚᱢ ᱥᱟᱹᱨᱤ ᱜᱮᱭᱟ᱾ ᱦᱮᱸ, ᱱᱤᱭᱟᱹ ᱫᱚ ᱦᱟᱹᱴᱤᱧ ᱟᱠᱟᱫ ᱠᱚᱣᱟ᱾ ᱟᱫᱚ ᱰᱟᱹᱱ ᱨᱮᱱᱟᱜ ᱡᱩᱫᱤ ᱵᱮᱠᱠᱷᱟ ᱵᱟᱭ ᱮᱢᱟᱭ, ᱛᱟᱦᱚᱞᱮ ᱟᱡ ᱴᱷᱮᱱ ᱪᱤᱠᱟᱹᱛᱮ ᱠᱚ ᱦᱤᱡᱩᱜᱼᱟ? ᱵᱚᱛᱚᱨ᱾ ᱞᱟᱦᱟ ᱡᱩᱜᱽ ᱨᱮ ᱡᱟᱦᱟᱸ ᱰᱟᱹᱱ ᱨᱮᱱᱟᱜ ᱚᱵᱞᱤᱠ ᱛᱟᱦᱮᱸ ᱠᱟᱱᱟ ᱡᱮ ᱰᱟᱹᱱ ᱡᱩᱜᱤᱱ ᱢᱮᱱᱟᱜ ᱠᱚᱣᱟ, ᱮᱠᱫᱚᱢ ᱡᱚᱢ ᱪᱟᱵᱟ ᱯᱮᱭᱟ ᱠᱚ᱾ ᱢᱤᱫᱴᱮᱱ ᱠᱟᱛᱷᱟᱧ ᱞᱟᱹᱭᱟ, ᱡᱩᱫᱤ ᱤᱧ ᱡᱩᱫᱤ ᱰᱟᱹᱱᱤᱧ ᱵᱟᱲᱟᱭᱟ, ᱛᱟᱦᱚᱞᱮ ᱤᱧ ᱡᱷᱚᱛᱚ ᱦᱚᱲᱤᱧ ᱡᱚᱢ ᱪᱟᱵᱟ ᱠᱚᱣᱟ ᱟᱛᱳ ᱨᱮ, ᱤᱧᱟᱹᱜ ᱫᱷᱚᱱ ᱥᱚᱢᱯᱚᱛᱤ ᱦᱩᱭᱩᱜᱼᱟ᱾ ᱚᱱᱟ ᱜᱮᱛᱚᱧ ᱠᱷᱚᱡᱟ, ᱤᱧ ᱢᱟ ᱰᱟᱹᱱ ᱠᱟᱹᱱᱟᱹᱧ᱾ ᱡᱩᱫᱤ ᱡᱷᱚᱛᱚ ᱦᱚᱲᱤᱧ ᱡᱚᱢ ᱪᱟᱵᱟ ᱠᱚᱣᱟ, ᱛᱟᱦᱚᱞᱮ ᱤᱧᱟᱹᱜ ᱥᱚᱢᱯᱚᱛᱤ ᱦᱩᱭᱩᱜ ᱛᱤᱧᱟ᱾ ᱱᱚᱰᱮ ᱵᱷᱟᱜᱮ ᱞᱮᱠᱟ ᱞᱟᱹᱭᱟᱭ ᱠᱟᱱᱟ ᱡᱮ ᱡᱩᱫᱤ ᱩᱱᱠᱩ ᱡᱩᱫᱤ ᱠᱚ ᱰᱟᱹᱱ ᱠᱮᱭᱟ, ᱛᱟᱦᱚᱞᱮ ᱟᱢ ᱠᱚ ᱡᱚᱢ ᱪᱟᱵᱟ ᱠᱮᱢᱟ ᱛᱚ᱾ ᱟᱢ ᱫᱚ ᱵᱟᱧᱪᱟᱢ ᱛᱟᱦᱮᱸ ᱠᱚᱜᱼᱟ? ᱵᱟᱢ ᱛᱟᱦᱮᱸ ᱠᱚᱜᱼᱟ᱾ ᱱᱚᱣᱟ ᱜᱮ ᱩᱭᱦᱟᱹᱨ ᱢᱮ᱾ ᱛᱟᱦᱚᱞᱮ ᱩᱱᱤ ᱫᱚ ᱦᱚᱲ ᱟᱡᱟᱜ ᱠᱟᱛᱷᱟᱭ ᱵᱟᱛᱟᱣ ᱦᱚᱪᱚ ᱠᱚ ᱞᱟᱹᱜᱤᱫ, ᱟᱡᱟᱜ ᱢᱩᱨᱛᱤ ᱵᱚᱸᱜᱟᱭ ᱠᱚᱨᱟᱣ ᱠᱟᱫᱟ, ᱚᱱᱟᱭ ᱵᱟᱛᱟᱣ ᱦᱚᱪᱚ ᱠᱚ ᱞᱟᱹᱜᱤᱫ ᱡᱮ ᱱᱤᱭᱟᱹ ᱜᱤᱧ ᱴᱷᱤᱠ ᱜᱮᱭᱟ᱾ ᱠᱤᱱᱛᱩ ᱵᱟᱝ, ᱟᱢᱟᱜ ᱠᱟᱛᱷᱟ ᱵᱟᱠᱚ ᱟᱸᱡᱚᱢᱟ, ᱩᱱᱠᱩ ᱫᱚ ᱵᱩᱜᱤᱭᱟᱜ ᱜᱮ ᱵᱟᱲᱟᱭᱟᱠᱚ, ᱟᱢ ᱜᱮ ᱵᱟᱹᱲᱤᱡᱟᱜ ᱮᱢ ᱵᱟᱲᱟᱭᱟ᱾ ᱮᱠᱮᱵᱟᱨᱮ, ᱟᱢ ᱡᱟᱦᱟᱸ ᱠᱟᱛᱷᱟ ᱵᱮᱥᱟᱜ ᱮᱢ ᱞᱟᱹᱭᱟ, ᱢᱚᱡᱽ ᱮᱢ ᱞᱟᱹᱭᱟ, ᱚᱱᱟ ᱠᱟᱛᱷᱟ ᱫᱚᱠᱚ ᱢᱟᱱᱟᱣ ᱵᱟᱛᱟᱣ ᱛᱟᱢᱟ᱾ ᱮᱱᱠᱷᱟᱱ ᱡᱟᱦᱟᱸ ᱫᱚ ᱟᱢ ᱢᱟᱱᱟᱣ ᱵᱟᱛᱟᱣ ᱞᱮᱠᱟᱱᱟᱜ ᱠᱟᱛᱷᱟ ᱡᱩᱫᱤ ᱵᱟᱢ ᱢᱮᱱᱟ, ᱮᱱᱠᱷᱟᱱ ᱚᱱᱟ ᱫᱚ ᱵᱟᱝ ᱠᱚ ᱢᱟᱱᱟᱣ ᱵᱟᱛᱟᱣ ᱛᱟᱢᱟ ᱚᱠᱚᱭ ᱦᱚᱸ᱾ ᱡᱟᱦᱟᱸ ᱞᱮᱠᱟ ᱚᱡᱷᱟ ᱵᱟᱵᱟᱢ ᱢᱮᱱᱫᱟ ᱡᱮ ᱟᱢᱟᱜ ᱠᱟᱛᱷᱟ ᱠᱚ ᱢᱟᱱᱟᱣ ᱵᱟᱛᱟᱣᱟ, ᱟᱢ ᱡᱩᱫᱤ ᱵᱩᱜᱤᱭᱟᱜ ᱮᱢ ᱢᱮᱱᱟ, ᱢᱟᱱᱟᱣ ᱵᱟᱛᱟᱣᱟ ᱠᱚ, ᱵᱟᱹᱲᱤᱡᱟᱜ ᱮᱢ ᱞᱟᱹᱭᱟ, ᱚᱠᱚᱭ ᱦᱚᱸ ᱵᱟᱠᱚ ᱢᱟᱱᱟᱣ ᱵᱟᱛᱟᱣᱟ᱾ ᱚᱱᱟ ᱥᱟᱶᱛᱮ ᱱᱚᱝᱠᱟ ᱦᱚᱸ ᱠᱟᱛᱷᱟ ᱨᱟᱠᱟᱵ ᱠᱟᱱᱟ, ᱟᱠᱚ ᱟᱹᱛᱩ ᱠᱷᱚᱱᱟᱜ ᱡᱟᱦᱟᱸ ᱠᱟᱛᱷᱟ ᱠᱚ ᱨᱟᱠᱟᱵ ᱮᱫᱟ ᱠᱚ, ᱢᱤᱫ ᱵᱟᱨ ᱦᱚᱲ ᱜᱮ ᱢᱮᱱᱟᱜ ᱠᱚᱣᱟ ᱟᱡ ᱥᱟᱶᱛᱮ, ᱡᱟᱦᱟᱸ ᱠᱚ ᱵᱟᱝ ᱠᱚ ᱵᱟᱲᱟᱭᱟ ᱟᱡᱟᱜ ᱥᱟᱹᱨᱤ ᱠᱟᱛᱷᱟ, ᱩᱱᱠᱩ ᱠᱚ ᱢᱮᱱᱟᱜ ᱠᱚᱣᱟ ᱟᱡ ᱥᱟᱶᱛᱮ᱾ ᱵᱟᱹᱠᱤ ᱚᱱᱟ ᱟᱹᱛᱩ ᱨᱮ ᱤᱧ ᱪᱟᱞᱟᱣ ᱠᱟᱛᱮ ᱤᱧ ᱜᱟᱞᱢᱟᱨᱟᱣ ᱠᱮᱫᱟ, ᱟᱹᱛᱩ ᱨᱮ ᱱᱚᱣᱟ ᱦᱚᱸᱠᱚ ᱢᱮᱛᱟᱹᱧ ᱠᱟᱱᱟ ᱡᱮ ᱱᱚᱝᱠᱟ ᱯᱷᱨᱚᱰ ᱥᱮ ᱚᱡᱷᱟ ᱵᱟᱵᱟ ᱥᱮ ᱰᱷᱚᱝᱜᱤ ᱵᱟᱵᱟ ᱧᱩᱛᱩᱢ ᱛᱮ ᱟᱡ ᱠᱷᱟᱴ ᱠᱚ ᱯᱚᱞᱚᱝ ᱠᱚ ᱠᱚᱭ ᱮᱲᱮ ᱵᱷᱟᱹᱲᱩᱡ ᱟᱠᱟᱫ ᱠᱚᱣᱟᱭ, ᱱᱚᱝᱠᱟᱱᱟᱜ ᱠᱟᱛᱷᱟ ᱦᱚᱸᱠᱚ ᱢᱮᱱ ᱮᱫᱟ ᱠᱚ᱾ ᱮᱱᱠᱷᱟᱱ ᱱᱚᱣᱟ ᱠᱟᱛᱷᱟ ᱠᱚᱫᱚ ᱛᱤᱱᱟᱹᱜ ᱩᱰᱟᱹᱝ ᱥᱟᱹᱨᱤᱭᱟ, ᱡᱟᱦᱟᱸ ᱞᱮᱠᱟ ᱟᱡ ᱧᱩᱛᱩᱢ ᱛᱮ ᱠᱟᱛᱷᱟ ᱠᱚ ᱨᱟᱠᱟᱵ ᱠᱟᱱᱟ, ᱪᱮᱫ ᱮᱢ ᱢᱮᱱᱟ ᱱᱚᱣᱟ ᱠᱚ ᱤᱫᱤ ᱠᱟᱛᱮ? ᱧᱮᱞ ᱢᱮ, ᱯᱳᱭᱞᱳ ᱡᱟᱦᱟᱸ ᱠᱟᱹᱢᱤ ᱠᱟᱭ, ᱯᱚᱨᱮ ᱡᱟᱦᱟᱸ ᱧᱮᱞ ᱦᱩᱭ ᱠᱟᱱᱟ, ᱛᱚᱠᱷᱚᱱ ᱦᱚᱸ ᱰᱷᱚᱝᱜᱤ ᱠᱟᱹᱢᱤ ᱠᱟᱭ, ᱱᱤᱛᱚᱜ ᱚᱱᱠᱟ ᱚᱠᱚᱭ ᱪᱚ ᱚᱠᱚᱭ ᱮᱲᱮ ᱵᱷᱟᱹᱲᱩᱡᱮᱫ ᱠᱚᱣᱟᱭ᱾ ᱦᱮᱸ, ᱡᱮ ᱦᱟᱱᱟ ᱫᱮ ᱱᱚᱣᱟ ᱫᱮ, ᱦᱮᱸ, ᱡᱮ ᱱᱚᱣᱟ ᱮᱢ ᱛᱮᱜᱮ ᱦᱩᱭᱩᱜ ᱛᱟᱯᱮᱭᱟ, ᱱᱤᱱᱟᱹᱜ ᱱᱤᱱᱟᱹᱜ ᱴᱟᱠᱟ, ᱢᱟᱱᱮ ᱯᱨᱚᱛᱤ ᱢᱟᱜᱽ ᱠᱩᱱᱟᱹᱢᱤ, ᱢᱟᱜᱽ ᱠᱩᱱᱟᱹᱢᱤ, ᱡᱮ 2000, 3000 ᱠᱟᱛᱮ ᱪᱟᱸᱫᱟᱭᱮᱫ ᱠᱚᱣᱟᱭ᱾ ᱦᱮᱸ, ᱡᱟᱦᱟᱸ ᱨᱮ, ᱡᱟᱦᱟᱸ ᱵᱚᱸᱜᱟ ᱵᱩᱨᱩ ᱠᱚᱨᱮ ᱫᱷᱩᱯ ᱟᱨ ᱥᱤᱸᱫᱩᱨ ᱠᱷᱟᱱ ᱜᱮ ᱦᱩᱭᱩᱜᱼᱟ, ᱚᱸᱰᱮ ᱞᱟᱹᱠᱛᱤ ᱵᱟᱹᱪᱩᱜ ᱟᱹᱱᱤᱡ ᱮᱴᱟᱜ ᱡᱤᱱᱤᱥ ᱮᱢ ᱨᱮᱱᱟᱜ᱾ ᱟᱢ ᱦᱟᱸᱰᱮ ᱦᱟᱡᱟᱨ ᱦᱟᱡᱟᱨ, 2000, 3000, 4000 ᱱᱚᱝᱠᱟ ᱦᱚᱸᱭ ᱠᱷᱚᱭᱮᱫ ᱠᱚᱣᱟᱭ᱾ ᱪᱟᱯᱮ ᱯᱚᱲᱮ ᱦᱚᱲ ᱠᱚ ᱵᱚᱛᱚᱨ ᱠᱟᱱᱟ ᱛᱚ, ᱦᱚᱲ ᱠᱚ ᱵᱚᱛᱚᱨ, ᱦᱮᱸ, ᱦᱚᱲ ᱠᱚ ᱵᱚᱛᱚᱨ ᱠᱟᱱᱟ ᱛᱚ᱾ ᱦᱮᱸ, ᱡᱩᱫᱤ ᱡᱟᱦᱟᱸ ᱞᱮ ᱪᱤᱠᱟᱹᱜ ᱠᱷᱟᱱ ᱞᱮ ᱩᱱᱤ ᱡᱮ ᱫᱩᱜ ᱫᱟᱨᱟᱢ ᱞᱮᱭᱟᱭ, ᱠᱤᱱᱛᱩ ᱵᱟᱝ᱾ ᱢᱤᱫᱴᱟᱝ ᱡᱤᱱᱤᱥ ᱩᱭᱦᱟᱹᱨ ᱞᱟᱹᱠᱛᱤ ᱠᱟᱱᱟ ᱡᱮ ᱤᱧ ᱫᱚ ᱥᱟᱱᱛᱟᱲ ᱠᱟᱱᱟ, ᱟᱨ ᱤᱧᱟᱹᱜ ᱫᱚ ᱦᱚᱲᱢᱚ ᱡᱤᱣᱤ ᱨᱮ ᱨᱩᱣᱟᱹ ᱟᱡᱟᱨ ᱦᱮᱡ ᱫᱟᱲᱮᱭᱟᱜ ᱜᱮᱭᱟ, ᱵᱟᱝ ᱫᱚ ᱵᱟᱝ, ᱦᱮᱡ ᱫᱟᱲᱮᱭᱟᱜ ᱜᱮᱭᱟ, ᱠᱤᱱᱛᱩ ᱚᱱᱟ ᱫᱚ ᱰᱟᱠᱛᱟᱨ ᱢᱮᱱᱟᱜᱼᱟ, ᱡᱩᱫᱤ ᱵᱚᱸᱜᱟ ᱨᱮᱱᱟᱜ ᱵᱟᱹᱲᱤᱡ ᱢᱮᱱᱟᱜᱼᱟ, ᱚᱱᱟ ᱫᱚ ᱡᱟᱦᱮᱨ ᱵᱩᱴᱟᱹ ᱪᱟᱞᱟᱣ ᱞᱮᱠᱷᱟᱱ ᱜᱮ ᱴᱷᱤᱠᱚᱜᱼᱟ, ᱡᱟᱦᱮᱨ ᱵᱩᱴᱟᱹ ᱨᱮ ᱱᱟᱭᱠᱮ ᱤᱫᱤ ᱠᱟᱛᱮ ᱵᱚᱸᱜᱟ ᱵᱩᱨᱩ ᱞᱮᱠᱷᱟᱱ ᱴᱷᱤᱠᱚᱜᱼᱟ᱾ ᱠᱤᱱᱛᱩ ᱱᱚᱣᱟ ᱡᱟᱭᱜᱟ ᱨᱮ ᱟᱢ ᱚᱡᱷᱟ ᱡᱟᱦᱟᱸᱭ ᱠᱚ ᱠᱟᱹᱢᱤᱭᱟ ᱠᱚ, ᱚᱡᱷᱟ ᱠᱟᱹᱢᱤ ᱠᱟᱱᱟ ᱠᱚ, ᱩᱱᱠᱩᱣᱟᱜ ᱪᱮᱫ ᱛᱟᱠᱚ? ᱚᱡᱷᱟ ᱠᱟᱹᱢᱤ ᱪᱮᱫ ᱛᱟᱠᱚ? ᱩᱱᱠᱩᱣᱟᱜ ᱦᱚᱲ ᱠᱚ ᱵᱟᱹᱲᱤᱡ ᱠᱚᱣᱟ ᱟᱨ ᱦᱚᱲ ᱠᱚ ᱵᱮᱥ ᱠᱚᱣᱟ᱾ ᱮᱠᱮᱵᱟᱨᱮ ᱜᱚᱝᱠᱮ, ᱵᱩᱡᱷᱟᱹᱣ ᱮᱱᱟ᱾ ᱟᱫᱚ ᱚᱡᱷᱟ ᱞᱮᱠᱟᱢ ᱠᱟᱹᱢᱤ ᱠᱟᱱ ᱠᱷᱟᱱ ᱫᱚ ᱠᱟᱹᱢᱤ ᱢᱮ ᱚᱡᱷᱟ ᱞᱮᱠᱟ, ᱱᱟᱭᱠᱮ ᱫᱚ ᱟᱞᱚᱢ ᱧᱩᱛᱩᱢᱚᱜᱼᱟ᱾ ᱟᱢ ᱚᱡᱷᱟ ᱞᱮᱠᱟ ᱠᱟᱹᱢᱤ ᱢᱮ, ᱢᱟᱱᱟᱣ ᱵᱟᱛᱟᱣ ᱵᱟᱹᱪᱩᱜᱼᱟ᱾ ᱚᱱᱟ ᱥᱟᱶᱛᱮ ᱱᱚᱣᱟ ᱦᱤᱱᱫᱩ ᱥᱚᱢᱟᱡᱽ ᱨᱮᱱᱟᱜ ᱟᱹᱨᱤᱪᱟᱹᱞᱤ ᱱᱚᱰᱮ ᱟᱞᱚᱢ ᱟᱹᱜᱩᱭᱟ ᱥᱟᱱᱛᱟᱲ ᱥᱚᱢᱟᱡᱽ ᱨᱮ᱾ ᱱᱚᱣᱟ ᱯᱚᱨᱤᱥᱠᱟᱨ ᱞᱟᱹᱭᱟᱢ ᱦᱩᱭᱩᱜ ᱠᱟᱱᱟ, ᱦᱤᱱᱫᱩ ᱥᱚᱢᱟᱡᱽ ᱨᱮᱱᱟᱜ ᱡᱟᱦᱟᱸ ᱢᱩᱨᱛᱤ ᱵᱚᱸᱜᱟ, ᱚᱱᱟ ᱮᱠᱵᱟᱨᱮ ᱜᱮ ᱱᱚᱣᱟ ᱥᱟᱱᱛᱟᱲ ᱥᱚᱢᱟᱡᱽ ᱨᱮ ᱟᱞᱚᱢ ᱟᱹᱜᱩᱭᱟ᱾ ᱚᱱᱟ ᱥᱟᱶᱛᱮ ᱟᱢᱤᱡ ᱠᱟᱹᱴᱤᱡ ᱩᱢᱮᱨ ᱨᱤᱱᱤᱡ ᱡᱮᱦᱮᱛᱩ ᱜᱟᱛᱮ ᱠᱟᱱᱟᱭ, ᱚᱠᱟ ᱞᱮᱠᱟᱛᱮ ᱮᱛᱚᱦᱚᱵ ᱮᱱᱟ ᱱᱚᱣᱟ ᱢᱩᱨᱛᱤ ᱯᱩᱡᱟᱹ? ᱚᱠᱟ ᱞᱮᱠᱟᱛᱮ ᱱᱚᱣᱟ ᱵᱤᱫᱩ ᱪᱟᱸᱫᱟᱱ ᱢᱩᱨᱛᱤ ᱜᱚᱴᱷᱚᱱ ᱠᱮᱫ ᱠᱚᱣᱟᱭ? ᱪᱤᱠᱟᱹ ᱞᱮᱠᱟᱛᱮ ᱮᱛᱚᱦᱚᱵ ᱮᱱᱟ ᱱᱚᱣᱟ ᱦᱚᱲ ᱴᱷᱟᱠ ᱨᱮᱱᱟᱜ ᱠᱟᱹᱢᱤ? ᱯᱳᱭᱞᱳ ᱫᱚ ᱠᱷᱮᱞᱳᱰ, ᱟᱡ ᱠᱷᱮᱞ ᱠᱮᱫ᱾ ᱦᱮᱸ? ᱠᱷᱮᱞᱳᱰ ᱥᱟᱶᱛᱮ ᱮᱛᱚᱦᱚᱵ ᱮᱱᱟ᱾ ᱟᱠᱚ ᱞᱟᱦᱟᱨᱮ ᱵᱮᱪ ᱛᱟᱦᱮᱸ ᱠᱟᱱ ᱛᱟᱠᱚᱣᱟ, ᱠᱷᱮᱞᱳᱰ ᱞᱮᱫᱼᱟ ᱠᱚ ᱵᱷᱟᱹᱜᱤ᱾ ᱟᱪᱪᱷᱟ, ᱚᱱᱠᱟ ᱪᱟᱞᱟᱣ ᱦᱩᱭ ᱞᱮᱱᱟ ᱢᱤᱫ ᱵᱟᱨ, ᱢᱤᱫ ᱵᱟᱨ ᱠᱷᱮᱞ ᱠᱷᱮᱞ ᱛᱮ ᱟᱞᱮᱭᱟᱜ ᱢᱤᱫᱴᱤᱡ ᱵᱷᱟᱹᱜᱤ ᱢᱤᱫᱴᱟᱝ ᱴᱤᱢ ᱛᱟᱦᱮᱸ ᱠᱟᱱ ᱛᱟᱞᱮᱭᱟ᱾ ᱚᱱᱠᱟ ᱚᱱᱠᱟᱛᱮ ᱧᱟᱯᱟᱢ ᱦᱩᱭ ᱟᱠᱟᱱᱟ᱾ ᱟᱫᱚ ᱡᱚᱠᱷᱚᱱ ᱱᱚᱝᱠᱟ ᱧᱟᱯᱟᱢ ᱦᱩᱭᱮᱱᱟ, ᱱᱚᱝᱠᱟ ᱫᱮᱵᱟ ᱥᱮᱵᱟ ᱚᱱᱚᱞ ᱵᱚᱸᱜᱟ ᱵᱩᱨᱩ, ᱛᱚᱠᱷᱚᱱ ᱢᱩᱨᱛᱤ ᱛᱟᱦᱮᱸ ᱠᱟᱱᱟ, ᱤᱭᱟᱹ ᱛᱟᱦᱮᱸ ᱠᱟᱱᱟ, ᱫᱷᱤᱨᱤ ᱩᱴᱩᱵ ᱜᱮ ᱛᱟᱦᱮᱸ ᱠᱟᱱᱟ᱾ ᱟᱹᱰᱤ ᱵᱷᱟᱹᱜᱤ ᱠᱟᱛᱷᱟ ᱡᱮ ᱟᱹᱰᱤ ᱱᱟᱯᱟᱭ ᱵᱚᱸᱜᱟ ᱵᱩᱨᱩ ᱛᱟᱵᱚᱱ, ᱫᱷᱤᱨᱤ ᱩᱴᱩᱵ ᱨᱮ ᱵᱚᱸᱜᱟ ᱵᱩᱨᱩ, ᱯᱨᱟᱠᱨᱤᱛᱤᱠ ᱵᱚᱱ ᱵᱚᱸᱜᱟ ᱵᱩᱨᱩᱣᱟᱜ ᱠᱟᱱᱟ, ᱚᱸᱰᱮ ᱫᱚ ᱜᱚᱲᱚ ᱥᱚᱯᱚᱦᱚᱫ ᱮᱢ ᱞᱟᱹᱠᱛᱤ ᱠᱟᱱᱟ᱾ ᱛᱟᱦᱚᱞᱮ ᱪᱤᱠᱟᱹᱭᱮᱱᱟ? ᱛᱟᱨᱯᱚᱨᱮ ᱡᱮ ᱥᱟᱶᱛᱟ ᱥᱩᱥᱟᱹᱨ ᱦᱩᱭᱩᱜᱼᱟ, ᱴᱷᱤᱠ ᱜᱮᱭᱟ? ᱟᱛᱳ ᱠᱚᱨᱮ ᱵᱮᱫᱚᱢ ᱠᱚ ᱧᱩ ᱵᱩᱞᱩᱜ ᱠᱟᱱᱟ, ᱟᱛᱳ ᱠᱚᱨᱮ ᱫᱚᱢᱮ ᱱᱟᱦᱟᱪᱟᱨ ᱪᱟᱞᱟᱜ ᱠᱟᱱᱟ ᱪᱷᱟᱹᱛᱤᱠ ᱠᱚᱣᱟᱜ᱾ ᱚᱱᱟ ᱠᱷᱟᱹᱛᱤᱨ ᱛᱮ ᱪᱤᱱᱛᱟᱹ ᱵᱷᱟᱵᱽᱱᱟ ᱦᱩᱭᱱᱟ, ᱛᱟᱦᱚᱞᱮ ᱠᱷᱟᱱ ᱦᱚᱲ ᱵᱚᱱ ᱫᱩᱜ ᱫᱟᱨᱟᱢ ᱠᱚᱣᱟ, ᱡᱟᱦᱟᱸᱭ ᱵᱟᱹᱵᱩ ᱜᱤᱫᱽᱨᱟᱹ ᱠᱚ ᱚᱞᱚᱜ ᱵᱟᱠᱚ ᱯᱟᱲᱦᱟᱣ ᱫᱟ, ᱩᱱᱠᱩ ᱵᱚᱱ ᱯᱟᱲᱦᱟᱣ ᱠᱚᱣᱟ ᱵᱚᱱ ᱟᱵᱚᱣᱟᱜ ᱠᱷᱚᱨᱚᱪ ᱛᱮ᱾ ᱱᱚᱝᱠᱟ ᱢᱤᱫᱴᱮᱱ ᱪᱤᱱᱛᱟᱹ ᱵᱷᱟᱵᱽᱱᱟ ᱦᱟᱛᱟᱣ ᱦᱩᱭ ᱞᱮᱱ ᱛᱟᱦᱮᱸᱫ᱾ ᱠᱤᱱᱛᱩ ᱚᱠᱟ ᱴᱷᱮᱱ ᱪᱚ ᱢᱟᱱᱮ ᱜᱚᱱᱰᱚᱜᱳᱞ ᱮᱱᱟ, ᱦᱚᱴᱟᱛ ᱠᱚᱨᱮ ᱟᱡ ᱵᱤᱫᱩ ᱪᱟᱸᱫᱟᱱ ᱚᱱᱟ ᱡᱟᱦᱟᱸ ᱢᱩᱨᱛᱤ ᱚᱱᱟᱭ ᱵᱮᱱᱟᱣ ᱠᱮᱜᱼᱟ᱾ ᱟᱫᱚ ᱠᱤᱪᱷᱩ ᱠᱤᱪᱷᱩ ᱡᱟᱦᱟᱸᱭ, ᱟᱞᱮ ᱫᱚ ᱡᱟᱦᱟᱸᱭ ᱥᱟᱶᱛᱟ ᱟᱹᱨᱤ ᱢᱟᱱᱟᱣ ᱜᱩᱱᱟᱹᱣ, ᱡᱟᱦᱮᱨ ᱜᱟᱲ ᱵᱚᱸᱜᱟ ᱵᱩᱨᱩ, ᱡᱟᱦᱟᱸ ᱯᱨᱟᱠᱨᱤᱛᱤᱠ ᱟᱵᱚ ᱞᱮ ᱢᱟᱱᱟᱣ, ᱱᱚᱣᱟ ᱫᱚ ᱵᱟᱝ ᱵᱩᱜᱤᱜ ᱠᱟᱱᱟ᱾ ᱪᱮᱫᱟᱜ ᱥᱮ ᱟᱵᱚ ᱫᱚ ᱦᱟᱯᱲᱟᱢ ᱠᱚ ᱪᱮᱫᱟᱜ ᱠᱚ ᱞᱟᱹᱭᱟ ᱠᱚ, ᱟᱵᱚ ᱫᱚ ᱯᱨᱟᱠᱨᱤᱛᱤᱠ ᱯᱩᱡᱟᱹᱨᱤ ᱠᱟᱱᱟ ᱵᱚᱱ, ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱟᱵᱚ ᱫᱚ ᱱᱚᱣᱟ ᱠᱚᱫᱚ ᱵᱟᱵᱚᱱ ᱪᱚᱞᱟ ᱵᱚᱱ᱾ ᱟᱫᱚ ᱚᱸᱰᱮ ᱠᱷᱚᱱᱟᱜ ᱜᱮ ᱢᱤᱫᱴᱟᱝ ᱵᱤᱵᱟᱹᱫ ᱛᱮᱭᱟᱨ ᱮᱱᱟ ᱵᱟᱹᱭ ᱵᱟᱹᱭ ᱛᱮ᱾ ᱠᱟᱛᱷᱟ ᱵᱟᱝ ᱟᱸᱡᱚᱢᱚᱜ ᱠᱟᱱᱟ᱾ ᱟᱡᱟᱜ ᱚᱲᱟᱜ ᱨᱮ ᱵᱚᱸᱜᱟ ᱵᱩᱨᱩ, ᱟᱡ ᱪᱮᱠᱟ ᱞᱮ ᱚᱱᱠᱟ ᱜᱮ ᱦᱩᱭᱩᱜᱼᱟ᱾ ᱟᱡᱟᱜ ᱰᱷᱤᱯᱟᱹ ᱨᱮ ᱡᱮᱦᱮᱛᱩ ᱦᱩᱭᱩᱜ ᱠᱟᱱᱟ ᱵᱚᱸᱜᱟ ᱵᱩᱨᱩ ᱨᱮᱱᱟᱜ᱾ ᱟᱫᱚ ᱚᱱᱠᱟ ᱚᱱᱠᱟᱛᱮ, ᱟᱫᱚ ᱚᱱᱠᱟ ᱚᱱᱠᱟᱛᱮ ᱴᱤᱢ ᱦᱚᱸ ᱨᱟᱹᱯᱩᱫ ᱮᱱᱟ᱾ ᱵᱚᱞ ᱮᱱᱮᱡ ᱯᱳᱭᱞᱳ ᱴᱤᱢ ᱨᱟᱹᱯᱩᱫ ᱮᱱ ᱛᱟᱠᱚᱣᱟ, ᱫᱚᱥᱟᱨ ᱫᱷᱟᱣ ᱛᱮ ᱤᱧ ᱪᱟᱞᱟᱜᱼᱟ, ᱛᱚᱠᱷᱚᱱ ᱫᱷᱤᱨᱤ ᱩᱴᱩᱵ ᱜᱮ ᱛᱟᱦᱮᱸ ᱠᱟᱱᱟ᱾ ᱛᱟᱨᱯᱚᱨᱮ ᱠᱷᱚᱱᱟᱜ ᱡᱚᱠᱷᱚᱱ ᱦᱩᱭᱱᱟ, ᱤᱧ ᱦᱚᱸᱧ ᱟᱹᱲᱤᱥ ᱮᱱᱟ, ᱞᱟᱹᱭ, ᱟᱵᱚ, ᱚᱠᱟ ᱴᱷᱮᱱ ᱜᱚᱲᱚ ᱥᱚᱯᱚᱦᱚᱫ ᱤᱧ ᱮᱢᱟ ᱤᱧ ᱫᱚ? ᱤᱧ ᱚᱠᱟ ᱴᱷᱮᱱ ᱜᱚᱲᱚ ᱥᱚᱯᱚᱦᱚᱫ ᱤᱧ ᱮᱢᱟ? ᱱᱩᱭ ᱢᱟ ᱢᱩᱨᱛᱤ ᱵᱮᱱᱟᱣ ᱠᱮᱜᱼᱟᱭ, ᱱᱚᱰᱮ ᱠᱷᱚᱱᱟᱜ ᱫᱚ ᱥᱟᱦᱟ, ᱤᱧ ᱫᱚ ᱢᱚᱱᱮ ᱢᱚᱱᱮ ᱛᱮ ᱟᱫᱚᱧ ᱥᱟᱦᱟᱭᱮᱱᱟ᱾ ᱪᱮᱫᱟᱜ? ᱟᱫᱚ ᱜᱚᱲᱚ ᱥᱚᱯᱚᱦᱚᱫ ᱫᱚ ᱵᱟᱹᱧ ᱮᱢ ᱞᱮᱜᱼᱟ, ᱢᱚᱱᱮ ᱢᱚᱱᱮ ᱛᱮ ᱥᱟᱦᱟᱭᱮᱱᱟ ᱡᱮ ᱱᱚᱰᱮ ᱫᱚ ᱵᱟᱹᱲᱤᱡᱟᱜ ᱦᱩᱭᱩᱜ ᱠᱟᱱᱟ, ᱵᱩᱜᱤᱭᱟᱜ ᱫᱚ ᱵᱟᱝ ᱦᱩᱭᱩᱜᱼᱟ᱾ ᱪᱮᱫᱟᱜ ᱥᱮ 3 ᱱᱚᱢᱵᱚᱨ ᱤᱧᱟᱹᱜ, 3 ᱱᱚᱢᱵᱚᱨ ᱟᱨ ᱢᱤᱫᱴᱤᱡ ᱚᱯᱥᱮᱱ ᱛᱟᱦᱮᱸ ᱠᱟᱱ ᱛᱤᱧᱟᱹ ᱤᱧᱟᱹᱜ, ᱡᱮ ᱡᱮᱦᱮᱛᱩ ᱢᱟᱨᱟ ᱵᱟᱱᱟ ᱵᱟᱨᱚᱱ ᱞᱮᱫᱮ ᱛᱤᱧ ᱡᱮ ᱢᱩᱨᱛᱤ ᱯᱩᱡᱟᱹ ᱟᱞᱚᱢ ᱠᱚᱨᱟᱣᱟ, ᱟᱹᱰᱤ ᱢᱤᱫᱴᱟᱝ ᱡᱤᱱᱤᱥ ᱢᱤᱫᱴᱟᱝ ᱱᱚᱰᱮ ᱵᱟᱹᱲᱤᱡᱚᱜᱼᱟ ᱛᱟᱦᱚᱞᱮ᱾ ᱟᱫᱚᱧ ᱞᱟᱹᱭ ᱠᱟᱱᱟ, ᱟᱨ ᱢᱤᱫᱴᱤᱡ ᱡᱟᱦᱟᱸᱧ ᱞᱟᱹᱭ ᱟᱫᱮ ᱛᱟᱦᱮᱸᱫ ᱡᱮ ᱛᱟᱦᱚᱞᱮ ᱠᱷᱟᱱ ᱱᱚᱰᱮ ᱫᱚ ᱵᱤᱫᱩ ᱪᱟᱸᱫᱟᱱ ᱜᱟᱲ ᱠᱟᱱᱟ, ᱵᱤᱫᱩ ᱪᱟᱸᱫᱟᱱ ᱨᱮᱱᱟᱜ ᱯᱨᱚᱛᱷᱚᱢ ᱡᱟᱦᱟᱸ ᱠᱟᱹᱢᱤ ᱦᱚᱨᱟ ᱛᱟᱭ, ᱜᱩᱨᱩ ᱜᱚᱢᱠᱮ ᱡᱟᱦᱟᱸ ᱠᱟᱹᱢᱤ ᱦᱚᱴᱚ ᱠᱟᱜᱼᱟᱭ ᱡᱮ ᱚᱞ ᱪᱤᱠᱤ ᱛᱮ ᱯᱟᱲᱦᱟᱣ ᱠᱚᱣᱟ ᱵᱚᱱ ᱜᱤᱫᱽᱨᱟᱹ᱾ ᱟᱨ ᱚᱞ ᱪᱤᱠᱤ ᱛᱮ ᱜᱤᱫᱽᱨᱟᱹ ᱵᱚᱱ ᱯᱟᱲᱦᱟᱣ ᱠᱚᱣᱟ, ᱚᱱᱟ ᱦᱚᱸ ᱟᱫᱚ ᱚᱱᱟ ᱦᱚᱸ ᱵᱟᱭ ᱨᱮᱵᱮᱱ ᱞᱮᱱᱟᱭ᱾ ᱟᱜᱮ ᱵᱚᱸᱜᱟ ᱵᱩᱨᱩ, ᱭᱟ, ᱵᱚᱸᱜᱟ ᱵᱩᱨᱩ ᱢᱟ ᱢᱮᱱᱟᱜᱼᱟ᱾ ᱜᱩᱨᱩ ᱜᱚᱢᱠᱮ ᱯᱳᱭᱞᱳ ᱵᱚᱸᱜᱟ ᱵᱩᱨᱩ ᱞᱮᱜᱼᱟ, ᱛᱟᱨᱯᱚᱨᱮ ᱪᱤᱠᱤ ᱥᱤᱨᱡᱚᱱ ᱠᱮᱜᱼᱟᱭ᱾ ᱚᱠᱟ ᱴᱷᱮᱱ ᱠᱷᱚᱱᱟᱜ? ᱚᱸᱰᱮ ᱵᱚᱸᱜᱟ ᱵᱩᱨᱩ ᱴᱷᱮᱱ ᱠᱷᱚᱱᱟᱜ, ᱴᱷᱤᱠ ᱜᱮᱭᱟ, ᱯᱟᱹᱛᱭᱟᱹᱜ ᱠᱟᱹᱱᱟᱹᱧ᱾ ᱟᱨ ᱦᱩᱭ ᱦᱚᱸ ᱦᱩᱭ ᱠᱟᱱᱟ, ᱠᱤᱱᱛᱩ ᱟᱢ ᱫᱚ ᱪᱤᱠᱤ ᱵᱟᱫ ᱠᱟᱛᱮ ᱵᱚᱸᱜᱟ ᱵᱩᱨᱩ ᱥᱮᱫ ᱮᱢ ᱞᱟᱦᱟᱜ ᱠᱟᱱᱟ᱾ ᱟᱪᱪᱷᱟ, ᱞᱳᱵᱷ ᱞᱟᱞᱚᱥᱟ ᱢᱤᱫᱴᱤᱡ ᱦᱮᱡ ᱟᱫᱮᱭᱟ, ᱱᱚᱝᱠᱟᱱ ᱡᱚᱛᱚ ᱠᱚ ᱪᱷᱤᱢ ᱪᱷᱟᱹᱛᱩᱨ ᱮᱱᱟ, ᱯᱨᱟᱭ 22-23 ᱡᱚᱱ ᱞᱮ ᱪᱷᱤᱢ ᱪᱷᱟᱹᱛᱩᱨ ᱮᱱᱟ᱾ 22-23 ᱡᱚᱱ ᱞᱮ ᱪᱷᱤᱢ ᱪᱷᱟᱹᱛᱩᱨ ᱮᱱᱟ᱾ ᱡᱟᱦᱟᱸᱭ ᱠᱚ ᱴᱤᱢ ᱠᱚ ᱛᱟᱦᱮᱸ ᱠᱟᱱᱟ, ᱟᱡ ᱨᱮᱱ ᱡᱟᱦᱟᱸᱭ ᱵᱚᱸᱜᱟ ᱵᱩᱨᱩ ᱠᱚ ᱜᱚᱲᱚᱣᱟᱭ ᱠᱟᱱ ᱛᱟᱦᱮᱸᱱᱟ, ᱩᱱᱠᱩ ᱡᱟᱦᱟᱸᱭ ᱠᱚ ᱟᱠᱚ ᱥᱟᱶ ᱠᱷᱚᱱᱟᱜ ᱠᱚ ᱵᱷᱮᱜᱟᱨ ᱮᱱᱟ, ᱤᱧ ᱩᱱᱠᱩ ᱥᱟᱞᱟᱜ ᱦᱚᱸᱧ ᱠᱟᱛᱷᱟᱣ ᱠᱟᱱᱟ, ᱟᱠᱚ ᱟᱛᱳ ᱨᱮ ᱪᱟᱞᱟᱣ ᱠᱟᱛᱮ ᱩᱱᱠᱩ ᱥᱟᱞᱟᱜ ᱦᱚᱸᱧ ᱠᱟᱛᱷᱟᱣ ᱟᱠᱟᱱᱟ᱾ ᱩᱱᱠᱩ ᱦᱚᱸ ᱥᱮᱢ ᱟᱢ ᱞᱮᱠᱟ ᱜᱮᱠᱚ ᱞᱟᱹᱭ ᱫᱟᱠᱚ᱾ ᱟᱫᱚ ᱚᱱᱠᱟ ᱡᱚᱠᱷᱚᱱ ᱢᱤᱫᱴᱟᱝ ᱦᱚᱲ ᱡᱚᱠᱷᱚᱱ ᱟᱹᱜᱩᱭ ᱦᱩᱭᱱᱟ, ᱡᱮ ᱩᱱᱤᱭᱟᱜ ᱰᱟᱠᱛᱟᱨ ᱨᱮᱱᱟᱜ ᱡᱚᱨᱩᱨᱚᱛ ᱛᱟᱭ, ᱰᱟᱠᱛᱟᱨ ᱨᱮᱱᱟᱜ ᱡᱚᱨᱩᱨᱚᱛ, ᱰᱟᱠᱛᱟᱨ ᱨᱮᱱᱟᱜ ᱡᱚᱨᱩᱨᱚᱛ ᱛᱟᱭ, ᱠᱤᱱᱛᱩ ᱩᱱᱤ ᱰᱟᱠᱛᱟᱨ ᱴᱷᱮᱱ ᱵᱟᱝ ᱤᱫᱤ ᱠᱟᱛᱮ ᱱᱚᱰᱮ ᱵᱚᱱ ᱟᱹᱜᱩ ᱠᱮᱫᱟ, ᱤᱧ ᱱᱤᱭᱟᱹᱴᱟᱜ ᱤᱧ ᱠᱮᱭᱟ, ᱱᱚᱰᱮ ᱫᱚ ᱩᱪᱤᱛ ᱵᱟᱝᱟ᱾ ᱵᱚᱸᱜᱟ ᱵᱩᱨᱩ ᱡᱩᱫᱤ ᱵᱟᱹᱲᱤᱡ ᱢᱮᱱᱟᱜ ᱠᱷᱟᱱ ᱫᱚ ᱴᱷᱤᱠᱟ, ᱵᱚᱱ ᱚᱲᱟᱜ ᱫᱩᱣᱟᱹᱨ ᱵᱚᱱ ᱴᱷᱤᱠ ᱠᱚᱣᱟ, ᱟᱠᱚᱣᱟᱜ ᱡᱚᱛᱚ ᱠᱤᱪᱷᱩ ᱵᱚᱱ ᱞᱟᱹᱭ ᱵᱩᱡᱷᱟᱹᱣ ᱠᱚᱣᱟ, ᱠᱤᱱᱛᱩ ᱟᱢ ᱫᱚ ᱪᱮᱫ ᱯᱚᱭᱥᱟ ᱪᱷᱟᱲᱟ ᱵᱟᱢ ᱠᱟᱹᱢᱤ ᱞᱮᱜᱼᱟ᱾ ᱩᱱᱤ ᱡᱚᱠᱷᱚᱱ ᱚᱸᱰᱮ ᱜᱟᱱ ᱤᱧ ᱨᱟᱹᱜᱤᱧ ᱵᱩᱡᱷᱟᱹᱣ ᱠᱮᱜᱼᱟ, ᱯᱚᱭᱥᱟ ᱪᱷᱟᱲᱟ ᱵᱟᱢ ᱠᱟᱹᱢᱤ ᱞᱮᱜᱼᱟ᱾ ᱡᱟᱦᱟᱸ ᱨᱮ ᱵᱚᱸᱜᱟ ᱵᱩᱨᱩᱣᱟᱜ ᱥᱚᱛ ᱫᱷᱚᱨᱚᱢ ᱥᱚᱛ ᱟᱜ ᱮᱢ ᱠᱟᱹᱢᱤ ᱠᱟᱱᱟ, ᱚᱸᱰᱮ ᱯᱚᱭᱥᱟ ᱨᱮᱱᱟᱜ ᱡᱤᱱᱤᱥ ᱴᱟᱜ ᱮᱢ ᱟᱹᱜᱩᱭᱟ ᱪᱮᱫᱟᱜ? ᱡᱩᱫᱤᱢ ᱟᱹᱜᱩᱭᱟ ᱩᱱᱟᱹᱜ ᱦᱮᱸ, ᱪᱚᱞᱚ, ᱠᱷᱩᱥᱤ ᱛᱮ ᱡᱟᱣ ᱜᱮᱠᱚ ᱮᱢᱟᱢ ᱠᱟᱱᱟ, ᱚᱱᱟ ᱫᱚ ᱴᱷᱤᱠᱟᱹᱱ ᱜᱮᱭᱟ, ᱢᱮᱱᱠᱷᱟᱱ ᱟᱢ ᱢᱟ ᱰᱤᱢᱟᱱᱰ ᱢᱟᱛᱚ ᱵᱟᱢ ᱫᱟᱲᱮᱭᱟᱜᱼᱟ᱾ ᱴᱷᱤᱠ ᱛᱟᱦᱮᱸ ᱠᱟᱱᱟ᱾ ᱟᱫᱚ ᱚᱸᱰᱮ ᱠᱷᱚᱱ ᱜᱮ ᱨᱟᱹᱜᱤ ᱜᱮ ᱵᱩᱡᱷᱟᱹᱣ, ᱠᱤᱪᱷᱩ ᱦᱚᱲ ᱨᱟᱹᱜᱤ ᱞᱮ ᱵᱩᱡᱷᱟᱹᱣ ᱠᱮᱜᱼᱟ᱾ ᱟᱫᱚ ᱚᱸᱰᱮ ᱠᱷᱚᱱ ᱞᱮ ᱥᱟᱦᱟᱭᱮᱱᱟ ᱮᱠᱫᱚᱢ, ᱚᱸᱰᱮ ᱠᱷᱚᱱᱟᱜ ᱡᱟ ᱞᱮ ᱥᱟᱦᱟᱭᱮᱱᱟ, ᱟᱫᱚ ᱩᱱᱤ ᱴᱷᱮᱱ ᱫᱚ ᱟᱫᱚ ᱯᱷᱳᱱ ᱟᱫ ᱞᱮᱭᱟᱭ, ᱵᱟᱝ ᱚᱱᱠᱟ ᱠᱟᱱᱟ᱾ ᱛᱟᱦᱚᱞᱮ ᱠᱷᱟᱱ ᱤᱭᱟᱹᱭ ᱢᱮ, ᱡᱮ ᱢᱩᱨᱛᱤ ᱵᱚᱦᱮᱞ ᱢᱮ, ᱫᱮᱣᱴᱟᱹ ᱵᱚᱸᱜᱟ ᱵᱩᱨᱩᱜᱼᱟ, ᱚᱞᱪᱤᱠᱤ ᱵᱚᱱ ᱢᱤᱥᱚᱱ ᱵᱚᱱ ᱵᱮᱨᱮᱫᱟ ᱚᱸᱰᱮ, ᱚᱞᱪᱤᱠᱤ ᱡᱟᱦᱟᱸ ᱜᱤᱫᱽᱨᱟᱹ ᱠᱚ ᱵᱟᱠᱚ ᱯᱟᱲᱦᱟᱣ ᱫᱟᱲᱮᱭᱟᱜ ᱠᱟᱱᱟ, ᱚᱵᱷᱟᱵ ᱡᱟᱞᱟᱛᱮ ᱩᱱᱠᱩ ᱵᱚᱱ ᱯᱟᱲᱦᱟᱣ ᱠᱚᱣᱟ ᱵᱚᱱ᱾ ᱟᱫᱚ ᱠᱳᱱᱳ ᱡᱮ ᱥᱟᱲᱟ ᱥᱚᱫᱚᱨ ᱧᱟᱢ ᱞᱮᱫᱟᱭ, ᱱᱤᱛᱚᱝ ᱴᱟᱭᱤᱢ ᱞᱮᱠᱷᱟᱱ ᱟᱫᱚ ᱮᱴᱟᱜ ᱫᱷᱟᱨᱮ ᱛᱟᱲᱟᱢ ᱟᱠᱟᱫ᱾ ᱟᱫᱚ ᱚᱱᱟ ᱯᱚᱨᱮ ᱟᱫᱚ ᱪᱮᱫ ᱡᱟ ᱵᱟᱹᱲᱤᱡ ᱵᱟᱹᱲᱤᱡᱟᱜ ᱠᱟᱹᱢᱤ ᱤᱫᱤ ᱠᱮᱜᱼᱟᱭ, ᱦᱚᱲ ᱞᱟᱹᱭᱟ ᱠᱚ, ᱦᱚᱲᱮ ᱥᱩᱥᱟᱹᱨᱚᱜ ᱯᱮ, ᱥᱩᱥᱟᱹᱨᱚᱜ ᱯᱮ, ᱟᱡ ᱜᱮ ᱥᱩᱥᱟᱹᱨ ᱵᱟᱹᱱᱩᱭᱟ᱾ ᱦᱚᱲ, ᱟᱢ ᱡᱩᱫᱤ ᱟᱢ ᱱᱤᱡᱮ ᱛᱮᱢ ᱥᱩᱥᱟᱹᱨᱚᱜᱼᱟ ᱥᱮ, ᱤᱧ ᱞᱟᱹᱭ ᱨᱮᱱᱟᱜ ᱮᱠᱮᱵᱟᱨᱮ ᱦᱚᱲ ᱜᱮᱠᱚ ᱢᱮᱱᱟ, ᱟᱢ ᱛᱤᱱᱟᱹᱜ ᱮᱢ ᱥᱩᱥᱟᱹᱨᱚᱜ ᱠᱟᱱᱟ, ᱵᱟᱢ ᱥᱩᱥᱟᱹᱨᱚᱜ ᱠᱟᱱᱟ, ᱚᱱᱟ ᱫᱚ ᱦᱚᱲ ᱜᱮᱠᱚ ᱢᱮᱱᱟ᱾ ᱮᱠᱮᱵᱟᱨᱮ, ᱮᱠᱮᱵᱟᱨᱮ, ᱵᱚᱭᱦᱟ ᱵᱟᱱᱮᱥᱚᱨ ᱜᱚᱝᱠᱮ, ᱚᱱᱟ ᱥᱟᱶᱛᱮ ᱦᱟᱸᱜ, ᱚᱱᱟ ᱥᱟᱶᱛᱮ ᱟᱯᱮ ᱚᱲᱟᱜ ᱨᱮ ᱛᱟᱦᱮᱸ ᱠᱟᱱᱟᱭ, ᱡᱟᱦᱟᱸ ᱞᱮᱠᱟ ᱠᱷᱚᱵᱚᱨ, ᱟᱯᱮ ᱚᱲᱟᱜ ᱨᱮ ᱛᱟᱦᱮᱸ ᱠᱟᱱᱟᱭ, ᱢᱮᱱᱠᱷᱟᱱ ᱛᱤᱥ ᱠᱷᱚᱱᱟᱜ ᱟᱯᱮ ᱚᱲᱟᱜ ᱨᱮ ᱛᱟᱦᱮᱸ ᱠᱟᱱᱟᱭ, ᱛᱤᱱᱟᱹᱜ ᱫᱤᱱᱮ ᱛᱟᱦᱮᱸ ᱠᱟᱱᱟᱭ, ᱟᱨ ᱚᱠᱟ ᱞᱮᱠᱟ ᱩᱱ ᱚᱠᱛᱚ ᱟᱢ ᱩᱱᱤᱭᱟᱜ ᱡᱟᱦᱟᱸ ᱵᱮᱵᱚᱦᱟᱨ ᱠᱚ ᱚᱠᱟ ᱞᱮᱠᱟᱢ ᱵᱩᱡᱷᱟᱹᱣ ᱠᱮᱫᱟ? ᱞᱟᱦᱟ ᱫᱚ ᱵᱮᱵᱚᱦᱟᱨ ᱵᱷᱟᱹᱜᱤ ᱛᱟᱦᱮᱸ ᱠᱟᱱ ᱛᱟᱭᱟ, ᱜᱟᱛᱮ ᱠᱚᱲᱟ᱾ ᱟᱫᱚ ᱡᱚᱠᱷᱚᱱ ᱱᱮᱴᱣᱟᱨᱠ ᱱᱟᱥᱮ ᱫᱷᱟᱨᱟ ᱯᱨᱚᱵᱞᱮᱢᱚᱜ ᱠᱟᱱᱟ᱾ ᱥᱩᱴᱤᱝ᱾ ᱮᱠᱟᱞ, ᱮᱱᱠᱷᱟᱱ ᱱᱮᱴᱣᱟᱨᱠ ᱯᱨᱚᱵᱞᱮᱢ ᱛᱮ ᱱᱚᱰᱮ ᱵᱟᱱᱮᱥᱚᱨ ᱜᱚᱝᱠᱮᱭᱟᱜ ᱡᱟᱦᱟᱸ ᱫᱟᱨᱟᱭ ᱛᱮ ᱩᱱᱤ ᱥᱟᱞᱟᱜ ᱴᱷᱤᱠ ᱴᱷᱟᱠ ᱡᱳᱜᱟᱡᱳᱜᱽ ᱵᱟᱝ ᱦᱩᱭ ᱞᱮᱱᱟ, ᱮᱱᱠᱷᱟᱱ ᱦᱟᱯᱮᱱ ᱫᱤᱱ ᱨᱮ ᱱᱚᱣᱟ ᱠᱚ ᱤᱫᱤ ᱠᱟᱛᱮ ᱮᱠᱮᱵᱟᱨᱮ ᱜᱮ ᱠᱟᱛᱷᱟ ᱦᱩᱭᱩᱜᱼᱟ᱾ ᱚᱱᱟ ᱥᱟᱶᱛᱮ ᱡᱟᱦᱟᱸ ᱞᱮᱠᱟ ᱦᱟᱸᱜ ᱱᱩᱭ ᱯᱷᱨᱚᱰ ᱰᱷᱚᱝᱜᱤ ᱚᱡᱷᱟ ᱵᱟᱵᱟ ᱦᱟᱺᱰᱤ ᱤᱫᱤ ᱠᱟᱛᱮ ᱠᱟᱛᱷᱟᱭ ᱨᱟᱠᱟᱵ ᱮᱫᱟ, ᱮᱱᱠᱷᱟᱱ ᱦᱟᱺᱰᱤ ᱨᱮᱱᱟᱜ ᱩᱱᱤ ᱫᱚ ᱵᱟᱭ ᱵᱟᱲᱟᱭᱟ ᱡᱮ ᱚᱠᱟ ᱫᱷᱚᱨᱚᱢ ᱚᱠᱟ ᱵᱮᱫᱷᱚᱨᱚᱢ᱾ ᱩᱱᱤ ᱫᱚ ᱵᱟᱨᱮᱢ ᱵᱟᱨ ᱜᱮ ᱵᱟᱨᱭᱟ ᱡᱩᱠᱛᱤ ᱜᱮ ᱟᱹᱜᱩᱭᱟ, ᱢᱤᱫᱴᱟᱝ ᱫᱷᱚᱨᱚᱢ ᱨᱮᱱᱟᱜ, ᱢᱤᱫᱴᱟᱝ ᱵᱮᱫᱷᱚᱨᱚᱢ ᱨᱮᱱᱟᱜ᱾ ᱛᱮᱦᱮᱧ ᱟᱡ ᱮ ᱟᱹᱜᱩ ᱞᱮᱫᱟᱭ ᱡᱚᱢ ᱥᱤᱢ ᱴᱚᱢ ᱥᱤᱢ, ᱚᱱᱟ ᱤᱫᱤ ᱠᱟᱛᱮ ᱠᱟᱛᱷᱟᱧ ᱟᱹᱜᱩᱭᱟ᱾ ᱡᱚᱢ ᱥᱤᱢ ᱫᱚ ᱡᱚᱢ ᱥᱤᱢ ᱵᱤᱱᱛᱤ ᱠᱟᱱᱟ, ᱮᱱᱠᱷᱟᱱ ᱩᱱᱤ ᱫᱚ ᱟᱨᱚ ᱱᱟᱣᱟ ᱠᱟᱨᱛᱮ ᱩᱰᱩᱠ ᱮᱫᱟᱭ, ᱴᱚᱢ ᱥᱤᱢ ᱮ ᱩᱰᱩᱠ ᱮᱫᱟ᱾ ᱚᱱᱟ ᱨᱮᱱᱟᱜ ᱚᱱᱚᱞᱤᱭᱟᱹ ᱡᱚᱠᱷᱚᱱᱤᱧ ᱠᱩᱞᱤᱭᱮ ᱠᱟᱱᱟ, ᱞᱟᱹᱭᱟ ᱨᱟᱭᱱᱟᱛᱷ ᱞᱮᱠᱟᱱ ᱠᱚ ᱚᱞ ᱟᱠᱟᱫᱟ, ᱚᱠᱚᱭ ᱚᱞ ᱟᱠᱟᱫᱟᱭ ᱚᱱᱟ ᱦᱚᱸ ᱵᱟᱝ ᱮ ᱵᱟᱲᱟᱭᱟ᱾ ᱛᱮᱦᱮᱧ ᱚᱱᱠᱟ ᱜᱮ ᱦᱟᱺᱰᱤ ᱦᱚᱸᱭ ᱟᱹᱜᱩᱭᱮᱫᱟ, ᱫᱷᱚᱨᱚᱢ ᱨᱮᱱᱟᱜ ᱦᱟᱺᱰᱤ, ᱵᱮᱫᱷᱚᱨᱚᱢ ᱨᱮᱱᱟᱜ ᱦᱟᱺᱰᱤ᱾ ᱦᱟᱺᱰᱤ ᱫᱚ ᱢᱤᱫᱴᱟᱝ ᱜᱮᱭᱟ, ᱟᱞᱚᱢ ᱦᱟᱹᱴᱤᱧᱟ᱾ ᱚᱱᱠᱟ ᱜᱮ ᱦᱤᱡᱩᱜ ᱠᱟᱱ ᱫᱤᱱ ᱨᱮ ᱱᱩᱭ ᱵᱚᱸᱜᱟ ᱦᱚᱸ ᱚᱱᱠᱟ ᱜᱮ ᱟᱹᱜᱩ ᱠᱚᱣᱟᱭ, ᱵᱚᱸᱜᱟ ᱴᱷᱚᱸᱜᱟ᱾ ᱱᱚᱣᱟ ᱡᱟᱦᱟᱸ ᱟᱡᱟᱜ ᱢᱟᱱᱮ ᱡᱟᱦᱟᱸ ᱵᱷᱤᱰᱤᱭᱳᱭ ᱛᱮᱭᱟᱨ ᱟᱠᱟᱫᱟ, ᱚᱱᱟ ᱨᱤᱯᱞᱟᱭ ᱢᱟ ᱦᱟᱸᱜ ᱤᱧ ᱮᱢᱟᱭᱟ, ᱢᱮᱱᱠᱷᱟᱱ ᱱᱚᱣᱟ ᱵᱷᱤᱰᱤᱭᱳ ᱨᱮᱫᱚ ᱚᱱᱟ ᱨᱮᱱᱟᱜ ᱨᱤᱯᱞᱟᱭ ᱫᱚ ᱵᱟᱝ ᱤᱧ ᱮᱢᱟᱭᱟ᱾ ᱢᱮᱱᱠᱷᱟᱱ ᱱᱩᱭᱟᱜ ᱡᱟᱦᱟᱸ ᱛᱤᱱᱟᱹᱜ ᱜᱮ ᱡᱟᱦᱟᱸ ᱞᱮᱠᱟᱭ ᱟᱛᱳ ᱨᱮ ᱠᱟᱹᱢᱤ ᱠᱟᱫᱟᱭ ᱥᱮ, ᱱᱚᱣᱟ ᱟᱯᱮ ᱵᱟᱲᱟᱭ ᱞᱟᱹᱠᱛᱤ ᱠᱟᱱ ᱛᱟᱯᱮᱭᱟ᱾ ᱡᱟᱦᱟᱸᱭ ᱠᱚᱨᱮ ᱯᱮ ᱥᱮᱴᱮᱨᱚᱜ ᱠᱟᱱᱟ, ᱟᱯᱮ ᱵᱟᱲᱟᱭ ᱞᱟᱹᱠᱛᱤ ᱠᱟᱱ ᱛᱟᱯᱮᱭᱟ ᱡᱮ ᱱᱩᱭ ᱟᱛᱳ ᱨᱮ ᱚᱠᱟ ᱞᱮᱠᱟᱛᱮ ᱦᱟᱹᱴᱤᱧ ᱦᱚᱪᱚ ᱟᱠᱟᱫ ᱠᱚᱣᱟᱭ᱾ ᱟᱨ ᱪᱮᱫ ᱞᱟᱹᱭ ᱫᱟᱭ? ᱟᱛᱳᱭ ᱥᱩᱥᱟᱹᱨ ᱮᱫᱟᱭ᱾ ᱟᱛᱳ ᱥᱩᱥᱟᱹᱨ ᱞᱟᱦᱟᱨᱮ ᱟᱢᱟᱜ ᱟᱛᱳ ᱨᱮ ᱧᱮᱞ ᱠᱚᱢ ᱪᱮᱫ ᱞᱮᱠᱟᱢ ᱠᱟᱹᱢᱤ ᱟᱠᱟᱫᱟ, ᱚᱱᱟ ᱱᱟᱥᱮ ᱫᱷᱟᱨᱟ ᱧᱮᱞ ᱛᱟᱢ᱾ ᱥᱟᱱᱟᱢ ᱞᱮᱠᱟᱱᱟᱜ ᱠᱟᱛᱷᱟ ᱥᱟᱢᱟᱝ ᱨᱮ ᱦᱤᱡᱩᱜᱼᱟ, ᱟᱞᱚᱢ ᱩᱭᱦᱟᱹᱨᱟ᱾ ᱛᱤᱥ ᱨᱮᱦᱚᱸ ᱥᱟᱹᱨᱤᱭᱟᱜ ᱫᱚ ᱵᱟᱝ ᱫᱟᱯᱟᱞᱚᱜᱼᱟ, ᱱᱚᱣᱟᱴᱟᱜ ᱫᱚ ᱫᱤᱥᱟᱹ ᱫᱚᱦᱚ ᱠᱟᱜ ᱢᱮ᱾ ᱟᱨ ᱦᱮᱸ, ᱪᱮᱫ ᱦᱚᱸ ᱵᱟᱹᱧ ᱢᱮᱛᱟᱢᱟ ᱢᱩᱪᱟᱹᱫ ᱨᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾